ᱡᱤᱥᱩ ᱢᱟᱨᱟᱝ, ᱤᱧ ᱜᱮ ᱢᱚᱱᱳᱡᱽ ᱦᱟᱸᱥᱫᱟ ᱟᱨ ᱢᱤᱫᱴᱮᱱ ᱵᱟᱭᱵᱮᱞ ᱯᱟᱴ ᱞᱤᱧ ᱟᱹᱜᱩ ᱠᱟᱫᱟ᱾ ᱟᱫᱚ ᱫᱷᱮᱭᱟᱱ ᱛᱮᱵᱚᱱ ᱟᱸᱡᱚᱢᱟ᱾ ᱪᱚᱞᱚ ᱵᱚᱱ ᱥᱴᱟᱨᱴᱟ ᱵᱟᱭᱵᱮᱞ ᱯᱟᱴ᱾ ᱟᱸᱡᱚᱢ ᱵᱚᱱ ᱠᱚᱨᱤᱱᱛᱷ ᱨᱮᱭᱟᱜ 3 ᱨᱮᱭᱟᱜ 16᱾ क्या तुम नहीं जानते कि तुम परमेश्वर का मंदिर हो? ᱪᱮᱫ ᱟᱢ ᱵᱟᱢ ᱵᱟᱰᱟᱭᱟ ᱟᱢ ᱫᱚ ᱤᱥᱥᱚᱨ ᱨᱮᱱ ᱢᱚᱱᱫᱤᱨ ᱠᱟᱱᱟᱢ? और परमेश्वर का मंदिर तुम में वास करता है। ᱟᱨ ᱤᱥᱥᱚᱨᱟᱜ ᱢᱚᱱᱫᱤᱨ ᱫᱚ ᱟᱢ ᱴᱷᱮᱡ ᱛᱟᱦᱮᱱᱚᱜ ᱠᱟᱱᱟ᱾ यदि कोई परमेश्वर के मंदिर को नष्ट करेगा, ᱡᱩᱫᱤ ᱡᱟᱦᱟᱸᱭ ᱤᱥᱥᱚᱨᱟᱜ ᱚᱲᱟᱜ ᱫᱚᱭ ᱵᱟᱹᱲᱤᱡᱟ, तो परमेश्वर उसे नष्ट करेगा। ᱩᱱᱤ ᱫᱚ ᱤᱥᱥᱚᱨᱮ ᱟᱡ ᱦᱚᱸᱭ ᱵᱟᱹᱲᱤᱡᱮᱭᱟ᱾ क्योंकि परमेश्वर का मंदिर पवित्र है और वह मंदिर तुम हो। ᱪᱮᱫᱟᱜ ᱥᱮ ᱤᱥᱥᱚᱨᱟᱜ ᱢᱚᱱᱫᱤᱨ ᱫᱚ ᱯᱚᱵᱤᱛᱨᱚ ᱜᱮᱛᱟᱭᱟ ᱟᱨ ᱚᱱᱟ ᱢᱚᱱᱫᱤᱨ ᱫᱚ ᱟᱢ ᱠᱟᱱᱟᱢ᱾ ᱛᱚ ᱥᱟᱹᱨᱤ ᱜᱮ ᱜᱟᱛᱮ ᱠᱚ, ᱡᱚ ᱯᱚᱨᱢᱮᱥᱚᱨᱟᱜ ᱢᱚᱱᱫᱤᱨ ᱫᱚ ᱟᱹᱰᱤ ᱟᱵᱚ ᱠᱟᱱ ᱜᱮᱭᱟᱵᱚᱱ᱾ ᱟᱨ ᱟᱵᱚ ᱡᱮ ᱯᱟᱹᱣᱨᱟᱹ ᱦᱟᱺᱰᱤ ᱠᱚᱛᱮ ᱵᱚᱱ ᱱᱚᱥ ᱫᱟ ᱥᱮ ᱮᱢᱟᱱ ᱛᱮᱭᱟᱜ ᱱᱚᱴ ᱜᱷᱚᱴ ᱠᱚᱛᱮ ᱵᱚᱱ ᱵᱟᱹᱲᱤᱡ ᱫᱟ, ᱢᱮᱱᱠᱷᱟᱱ ᱟᱵᱚᱣᱟᱜ ᱥᱚᱨᱤᱨ ᱠᱷᱚᱱ ᱵᱟᱹᱲᱤᱡ ᱵᱚᱱ ᱟᱫᱮᱨ ᱫᱟ, ᱢᱮᱱᱠᱷᱟᱱ ᱚᱱᱟ ᱫᱚ ᱤᱥᱥᱚᱨᱟᱜ ᱢᱚᱱᱫᱤᱨ ᱫᱚᱵᱚᱱ ᱵᱟᱹᱲᱤᱡ ᱫᱟ᱾ ᱚᱱᱟᱛᱮ ᱟᱯᱮ ᱦᱩᱸᱥᱤᱭᱟᱹᱨᱚᱜ ᱯᱮ, ᱥᱚᱱᱛᱚᱨᱚᱜ ᱯᱮ ᱡᱮ ᱤᱥᱥᱚᱨ ᱴᱷᱮᱱ ᱠᱩᱲᱟᱹᱭ ᱵᱟᱝ ᱦᱟᱛᱟᱣ ᱞᱟᱹᱜᱤᱫ ᱛᱮ ᱟᱯᱮ ᱱᱚᱣᱟ ᱵᱟᱭᱵᱮᱞ ᱯᱟᱴ ᱥᱤᱲᱤ ᱯᱮ ᱟᱨ ᱵᱟᱭᱵᱮᱞ ᱠᱟᱛᱷᱟ ᱟᱸᱡᱚᱢ ᱯᱮ, ᱡᱮᱢᱚᱱ ᱤᱥᱥᱚᱨ ᱨᱮ ᱟᱯᱮ ᱫᱩᱞᱟᱹᱲ ᱫᱟᱲᱮᱭᱟᱯᱮ᱾ ᱡᱚᱛᱚ ᱠᱚᱜᱮ ᱤᱧ ᱥᱮᱫ ᱠᱷᱚᱱ ᱡᱤᱥᱩ ᱢᱟᱨᱟᱝ ᱟᱨ ᱱᱚᱣᱟ ᱠᱟᱹᱴᱤᱡ ᱢᱟᱹᱴᱤᱡ ᱵᱷᱤᱰᱤᱭᱳ ᱨᱮ ᱡᱤᱥᱩ ᱢᱟᱨᱟᱝ᱾